ᱠᱟᱛᱷᱟ ᱟᱵᱚ ᱵᱚᱱ ᱯᱟᱲᱦᱟᱣᱟ ᱥᱮ ᱵᱚᱱ ᱧᱮᱞᱟ᱾ ᱟᱨ ᱥᱟᱹᱨᱤᱜᱮ ᱛᱮᱦᱮᱧ ᱟᱵᱚ ᱵᱚᱱ ᱧᱮᱞᱟ ᱡᱮ ᱱᱚᱣᱟ ᱫᱷᱟᱹᱨᱛᱤ ᱨᱮ ᱥᱮ ᱱᱚᱣᱟ ᱯᱨᱤᱛᱷᱤᱵᱤ ᱨᱮ ᱛᱮᱦᱮᱧ ᱢᱤᱢᱤᱫ ᱠᱚ ᱢᱟᱱᱣᱟ ᱢᱮᱱᱟᱜ ᱵᱚᱱᱟ ᱡᱮ ᱦᱤᱱᱫᱤ ᱛᱮ ᱢᱮᱱᱮᱫ ᱠᱟᱱᱟ ᱠᱷᱳᱡᱽ, ᱯᱚᱨᱢᱮᱥᱣᱚᱨ ᱠᱟ ᱠᱷᱳᱡᱽ, ᱢᱟᱱᱮ ᱤᱥᱥᱚᱨ ᱵᱟᱵᱟ ᱪᱤᱠᱟᱹᱭᱮᱫᱮ ᱠᱟᱱᱟ ᱠᱚ, ᱥᱮᱸᱫᱽᱨᱟᱭᱮᱫᱮ ᱠᱟᱱᱟ ᱠᱚ᱾ ᱟᱨ ᱡᱚᱛᱚ ᱦᱚᱲᱟᱜ ᱡᱤᱵᱚᱱ ᱨᱮ ᱪᱮᱫ ᱢᱮᱱᱟᱜᱼᱟ? ᱨᱮᱸᱜᱮᱡ ᱢᱮᱱᱟᱜᱼᱟ᱾ ᱟᱨ ᱱᱚᱝᱠᱟ ᱞᱮᱠᱟᱛᱮ ᱪᱮᱫ ᱠᱟᱱᱟ, ᱥᱟᱱᱟᱢ ᱢᱟᱱᱣᱟ ᱪᱤᱠᱟᱹᱭᱮᱫᱮ ᱠᱟᱱᱟ ᱠᱚ, ᱥᱮᱸᱫᱽᱨᱟᱭᱮᱫᱮ ᱠᱟᱱᱟ ᱠᱚ᱾ ᱢᱮᱱᱠᱷᱟᱱ ᱛᱮᱦᱮᱧ ᱫᱷᱟᱹᱨᱛᱤ ᱨᱮ ᱢᱟᱱᱣᱟ ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱪᱤᱠᱟᱹᱜ ᱠᱟᱱᱟ ᱠᱚ, ᱞᱟᱸᱜᱟ ᱪᱟᱵᱟᱣ ᱠᱟᱱᱟ ᱠᱚ᱾ ᱢᱮᱱᱠᱷᱟᱱ ᱤᱥᱥᱚᱨ ᱵᱟᱵᱟ ᱧᱟᱢ ᱠᱟᱛᱮ ᱦᱚᱸ ᱪᱤᱠᱟᱹᱭᱮᱱᱟ? ᱵᱟᱠᱚ ᱧᱟᱢᱮ ᱠᱟᱱᱟ᱾ ᱤᱥᱥᱚᱨ ᱵᱟᱵᱟ ᱧᱟᱢ ᱠᱟᱛᱮ ᱦᱚᱸ ᱪᱤᱠᱟᱹᱭᱮᱱᱟ? ᱵᱟᱠᱚ ᱧᱟᱢᱮ ᱠᱟᱱᱟ᱾ ᱮᱱᱛᱮ ᱪᱮᱫᱟᱜ ᱵᱟᱠᱚ ᱧᱟᱢᱮ ᱠᱟᱱᱟ? ᱛᱮᱦᱮᱧ ᱚᱱᱟ ᱵᱤᱥᱚᱭ ᱵᱚᱱ ᱧᱮᱞᱟ ᱡᱮ ᱱᱚᱣᱟ ᱫᱷᱟᱹᱨᱛᱤ ᱨᱮ ᱟᱵᱚ ᱵᱚᱱ ᱧᱮᱞᱮᱫ ᱠᱟᱱᱟ ᱠᱟᱹᱭ, ᱦᱤᱱᱫᱤ ᱛᱮ ᱢᱮᱱᱮᱫ ᱠᱟᱱᱟ ᱯᱟᱯ, ᱠᱟᱹᱭ ᱵᱤᱥᱚᱭ ᱨᱮᱵᱚᱱ ᱧᱮᱞᱟ᱾ ᱢᱟᱱᱮ ᱪᱮᱫᱟᱜ ᱢᱟᱱᱣᱟ ᱪᱤᱠᱟᱹᱭᱮᱱᱟ, ᱤᱥᱥᱚᱨ ᱵᱟᱵᱟ ᱵᱟᱲᱟᱭ ᱠᱟᱛᱮ ᱪᱤᱠᱟᱹᱭᱮᱱᱟ, ᱤᱥᱥᱚᱨ ᱵᱟᱵᱟ ᱵᱟᱠᱚ ᱵᱟᱲᱟᱭᱮᱫᱮ ᱠᱟᱱᱟ᱾ ᱟᱨᱦᱚᱸ ᱪᱤᱠᱟᱹᱭᱮᱱᱟ, ᱚᱠᱟᱨᱮ ᱵᱟᱧᱪᱟᱣ ᱧᱟᱢᱟ ᱥᱮ ᱚᱠᱟᱨᱮ ᱤᱧ ᱪᱤᱠᱟᱹᱭᱟᱹᱧ ᱵᱟᱧᱪᱟᱣ ᱥᱩᱞᱩᱠᱤᱧ ᱧᱟᱢᱟ᱾ ᱟᱨ ᱚᱱᱟᱜᱮ ᱢᱮᱱᱮᱫ ᱠᱟᱱᱟ ᱠᱟᱹᱭ ᱵᱤᱥᱚᱭ ᱨᱮᱵᱚᱱ ᱧᱮᱞᱟ᱾ ᱟᱨ ᱠᱟᱹᱭ ᱵᱤᱥᱚᱭ ᱨᱮᱫᱚ ᱛᱷᱚᱲᱟ ᱦᱚᱲ ᱠᱚ ᱵᱟᱲᱟᱭᱟ ᱡᱮ ᱵᱟᱹᱲᱤᱡᱟᱜ ᱤᱧ ᱠᱟᱹᱢᱤ ᱞᱮᱠᱷᱟᱡ ᱜᱮ ᱪᱮᱫ ᱠᱟᱱᱟ? ᱠᱟᱹᱭ ᱠᱟᱱᱟ᱾ ᱛᱮᱦᱮᱧ ᱪᱮᱫ ᱠᱟᱱᱟ? ᱦᱚᱲᱤᱧ ᱜᱚᱡ ᱠᱮᱫᱮᱭᱟ, ᱠᱟᱹᱭ ᱠᱟᱱᱟ᱾ ᱵᱟᱹᱲᱤᱡ ᱤᱧ ᱠᱟᱹᱢᱤᱭᱮᱫ ᱠᱟᱱᱟ ᱛᱮ ᱪᱮᱫ ᱠᱟᱱᱟ? ᱠᱟᱹᱭ ᱠᱟᱱᱟ᱾ ᱢᱮᱱᱠᱷᱟᱱ ᱪᱮᱫ ᱪᱮᱫ ᱠᱚ ᱵᱤᱥᱚᱭ ᱠᱟᱹᱢᱤᱭᱮᱫ ᱠᱟᱱᱟ ᱛᱮ ᱠᱟᱹᱭ ᱦᱩᱭᱩᱜ ᱠᱟᱱᱟ ᱟᱨ ᱪᱮᱫ ᱪᱮᱫ ᱠᱚ ᱵᱤᱥᱚᱭ ᱛᱮ ᱵᱟᱝ ᱠᱟᱹᱢᱤᱭᱮᱫ ᱠᱟᱱᱟ, ᱠᱟᱹᱭ ᱠᱟᱱᱟ ᱢᱮᱱᱛᱮ? ᱛᱮᱦᱮᱧ ᱵᱚᱱ ᱧᱮᱞ ᱞᱮᱠᱷᱟᱱ ᱵᱟᱭᱵᱮᱞ ᱨᱮ ᱢᱮᱱᱮᱫ ᱠᱟᱱᱟ, ᱛᱮᱦᱮᱧ ᱤᱥᱥᱚᱨ ᱵᱟᱵᱚᱱ ᱵᱟᱲᱟᱭ ᱠᱟᱫᱮᱭᱟ ᱟᱨ ᱤᱥᱥᱚᱨ ᱵᱟᱵᱟ ᱵᱟᱹᱧ ᱥᱟᱨᱦᱟᱣ ᱫᱮ ᱠᱟᱱᱟ᱾ ᱵᱟᱭᱵᱮᱞ ᱪᱮᱫ ᱢᱮᱱ ᱠᱟᱱᱟ? ᱠᱟᱹᱭᱮᱫ ᱠᱟᱱᱟ᱾ ᱛᱮᱦᱮᱧ ᱤᱥᱥᱚᱨ ᱵᱟᱵᱟ ᱟᱢᱮᱢ ᱵᱟᱲᱟᱭ ᱠᱟᱫᱮᱭᱟ, ᱛᱮᱦᱮᱧ ᱠᱟᱱᱟ ᱤᱥᱟᱹᱭ ᱠᱟᱹᱱᱟᱹᱧ, ᱧᱩᱛᱩᱢ ᱨᱮᱭᱟᱜ ᱤᱥᱟᱹᱭ ᱠᱟᱹᱱᱟᱹᱧ, ᱢᱮᱱᱠᱷᱟᱱ ᱤᱥᱥᱚᱨ ᱵᱟᱵᱟ ᱧᱩᱛᱩᱢ ᱜᱮ ᱵᱟᱹᱧ ᱧᱩᱢᱮᱫ ᱠᱟᱱᱟ, ᱛᱟᱦᱞᱮ ᱪᱮᱫ ᱠᱟᱱᱟᱢ? ᱠᱟᱹᱭ ᱠᱟᱱᱟᱢ, ᱠᱟᱹᱭᱮᱫ ᱠᱟᱱᱟᱢ, ᱠᱟᱹᱭ ᱡᱤᱵᱚᱱ ᱨᱮ ᱪᱮᱫ ᱠᱟᱱᱟᱢ? ᱵᱤᱛᱟᱹᱣᱮᱫ ᱠᱟᱱᱟᱢ᱾ ᱟᱨ ᱚᱱᱟᱜᱮ ᱫᱷᱚᱨᱚᱢ ᱥᱟᱥᱛᱚᱨ ᱠᱟᱛᱷᱟ ᱠᱷᱚᱱ ᱛᱮᱦᱮᱧ ᱟᱵᱚ ᱵᱚᱱ ᱧᱮᱞᱟ, ᱯᱟᱹᱦᱤᱞ ᱡᱚᱦᱚᱱ 3 ᱦᱟᱹᱴᱤᱧ 4 ᱠᱟᱹᱞᱤ ᱱᱚᱝᱠᱟ ᱞᱮᱠᱟᱭ ᱢᱮᱱᱮᱫ ᱠᱟᱱᱟ, ᱯᱟᱯ ᱨᱮᱫᱚ ᱪᱮᱫ ᱠᱟᱱᱟ? ᱵᱮᱵᱚᱥᱛᱷᱟ ᱠᱟ ᱵᱤᱨᱳᱫᱷ ᱠᱟᱨᱱᱟ᱾ ᱢᱤᱫ ᱠᱮ ᱢᱤᱫ ᱦᱚᱲ ᱚᱠᱚᱭ ᱠᱚ ᱠᱟᱹᱭᱮᱫ, ᱩᱱᱠᱩ ᱫᱚ ᱵᱮᱱᱤᱭᱟᱹ ᱦᱚᱸᱠᱚ ᱠᱟᱹᱢᱤᱭᱮᱫᱟ, ᱟᱨ ᱠᱟᱹᱭ ᱫᱚ ᱵᱮᱱᱤᱭᱟᱹ ᱜᱮᱭᱟ᱾ ᱢᱤᱫ ᱠᱮ ᱢᱤᱫ ᱦᱚᱲ ᱚᱠᱚᱭᱮ ᱠᱟᱹᱭᱮᱫ, ᱚᱠᱚᱭᱮ ᱠᱟᱹᱭᱮᱫ, ᱢᱟᱱᱮ ᱚᱠᱚᱭᱮ ᱠᱟᱹᱭᱮᱫ ᱠᱟᱱᱟ, ᱩᱱᱠᱩ ᱫᱚ ᱵᱮᱱᱤᱭᱟᱹ ᱦᱚᱸᱠᱚ ᱠᱟᱹᱢᱤᱭᱮᱫᱟ᱾ ᱢᱟᱱᱮ ᱢᱮᱱᱮᱫ ᱠᱟᱱᱟᱭ, ᱡᱮ ᱚᱠᱚᱭ ᱦᱚᱲᱮ ᱢᱮᱱᱮᱫ ᱠᱟᱱᱟ, ᱚᱠᱚᱭ ᱠᱟᱹᱭᱮᱫ ᱠᱟᱱ, ᱩᱱᱤ ᱫᱚ ᱵᱮᱱᱤᱭᱟᱹ ᱦᱚᱸ ᱠᱟᱹᱢᱤᱭᱮᱫ ᱠᱟᱱᱟ᱾ ᱩᱱᱤᱭᱟᱜ ᱦᱤᱥᱟᱹᱵ ᱠᱤᱛᱟᱹᱵ ᱵᱟᱹᱱᱩᱜᱼᱟ, ᱢᱟᱱᱮ ᱠᱟᱹᱭ ᱨᱮᱱ ᱦᱚᱲ ᱠᱟᱱᱟ ᱛᱚ, ᱩᱱᱤ ᱫᱚ ᱵᱮᱱᱤᱭᱟᱹᱭ ᱠᱟᱹᱢᱤᱭᱮᱫ ᱠᱟᱱᱟ᱾ ᱚᱱᱟ ᱨᱮᱱᱟᱜ ᱟᱹᱱ ᱟᱹᱨᱤ ᱵᱟᱹᱱᱩᱜᱼᱟ, ᱟᱹᱨᱤᱪᱟᱹᱞᱤ ᱵᱟᱹᱱᱩᱜᱼᱟ ᱠᱟᱹᱭ ᱨᱮᱭᱟᱜ ᱫᱚ᱾ ᱛᱮᱦᱮᱧ ᱟᱵᱚ ᱵᱚᱱ ᱧᱮᱞ ᱠᱚ ᱠᱷᱟᱱ, ᱢᱤᱢᱤᱫ ᱠᱚ ᱰᱟᱝᱨᱟᱢ ᱛᱚᱞᱮᱭᱟ, ᱩᱱᱤ ᱫᱚ ᱪᱤᱠᱟ ᱜᱮᱭᱟᱭ? ᱢᱤᱫᱴᱮᱱ ᱵᱚᱱᱫᱷᱚᱱ ᱨᱮ ᱢᱮᱱᱟᱭᱟ᱾ ᱟᱨ ᱡᱩᱫᱤ ᱚᱠᱚᱭ ᱟᱲᱟᱜ ᱜᱮᱭᱟ, ᱩᱱᱤ ᱫᱚ ᱪᱤᱠᱟᱭᱱᱟ? ᱩᱱᱤᱭᱟᱜ ᱥᱤᱢᱟᱹ ᱥᱚᱝᱠᱟ ᱵᱟᱹᱱᱩᱜᱼᱟ᱾ ᱟᱨ ᱚᱱᱟᱜᱮ ᱢᱮᱱᱮᱫ ᱠᱟᱱᱟ ᱡᱮ ᱢᱤᱫ ᱠᱮ ᱢᱤᱫ ᱦᱚᱲ ᱚᱠᱚᱭ ᱠᱟᱹᱭᱮᱫ, ᱩᱱᱠᱩ ᱫᱚ ᱵᱮᱱᱤᱭᱟᱹ ᱦᱚᱸᱠᱚ ᱠᱟᱹᱢᱤᱭᱮᱫᱟ᱾ ᱟᱨ ᱠᱟᱹᱭ ᱫᱚ ᱵᱮᱱᱤᱭᱟᱹ ᱜᱮᱭᱟ᱾ ᱟᱨ ᱠᱟᱹᱭ ᱫᱚ ᱪᱤᱠᱟ ᱜᱮᱭᱟ? ᱵᱮᱱᱤᱭᱟᱹ ᱜᱮᱭᱟ᱾ ᱛᱮᱦᱮᱧ ᱮ ᱢᱮᱱᱮᱫ ᱠᱟᱱᱟ ᱡᱮ ᱠᱟᱹᱭ ᱵᱤᱥᱚᱭ ᱨᱮ ᱢᱮᱱᱮᱫ ᱠᱟᱱᱟ ᱡᱮ ᱚᱠᱚᱭ ᱠᱟᱹᱭ ᱨᱮᱱ ᱦᱚᱲ ᱠᱟᱱᱟᱭ, ᱩᱱᱤ ᱫᱚ ᱠᱟᱹᱭ ᱠᱟᱱᱟᱭ, ᱵᱮᱱᱤᱭᱟᱹᱭ ᱠᱟᱹᱭᱮᱫ ᱠᱟᱱᱟ᱾ ᱟᱨ ᱠᱟᱹᱭ ᱫᱚ ᱪᱮᱫ ᱠᱟᱱᱟ? ᱵᱮᱱᱤᱭᱟᱹ ᱜᱮᱭᱟ᱾ ᱟᱨ ᱪᱮᱫ ᱢᱮᱱᱮᱫ ᱠᱟᱱᱟ? 5 ᱠᱟᱹᱞᱤ ᱨᱮ, ᱟᱨ ᱯᱮ ᱵᱟᱰᱟᱭᱟ ᱩᱱᱤ ᱫᱚ ᱥᱚᱫᱚᱨ ᱞᱮᱱ ᱨᱮ ᱡᱮᱢᱚᱱ ᱠᱟᱹᱭ ᱠᱚᱭ ᱜᱚᱜ ᱤᱫᱤ, ᱟᱨ ᱩᱱᱤ ᱨᱮ ᱠᱟᱹᱭ ᱫᱚ ᱵᱟᱹᱱᱩᱜ ᱟᱱᱟ᱾ ᱚᱠᱚᱭ ᱵᱤᱥᱚᱭ ᱨᱮ ᱢᱮᱱᱮᱫ ᱠᱟᱱᱟ? ᱯᱨᱚᱵᱷᱩ ᱡᱤᱥᱩ ᱢᱟᱹᱥᱤ ᱵᱮᱱᱤᱭᱟᱹ᱾ ᱪᱮᱫ ᱢᱮᱱᱮᱫ ᱠᱟᱱᱟ? ᱟᱨ ᱯᱮ ᱵᱟᱰᱟᱭᱟ ᱩᱱᱤ ᱫᱚᱭ ᱥᱚᱫᱚᱨ ᱞᱮᱱᱟ᱾ ᱛᱮᱦᱮᱧ ᱥᱟᱱᱟᱢ ᱦᱚᱲ ᱠᱚ ᱵᱟᱰᱟᱭᱟ ᱡᱮ ᱯᱨᱚᱵᱷᱩ ᱡᱤᱥᱩ ᱢᱟᱹᱥᱤ ᱪᱤᱠᱟᱹ ᱠᱟᱱᱟᱭ? ᱥᱚᱫᱚᱨ ᱮᱱᱟᱭ, ᱡᱮᱢᱚᱱ ᱠᱟᱹᱭ ᱠᱚ ᱜᱚᱜ ᱤᱫᱤ, ᱟᱨ ᱩᱱᱤ ᱨᱮ ᱠᱟᱹᱭ ᱫᱚ ᱵᱟᱹᱱᱩᱜᱼᱟ᱾ ᱢᱮᱱᱠᱷᱟᱱ ᱪᱮᱫ ᱮ ᱢᱮᱱᱮᱫ ᱠᱟᱱᱟ? ᱠᱟᱹᱭ ᱠᱚᱭ ᱜᱚᱜ ᱤᱫᱤ᱾ ᱛᱮᱦᱮᱧ ᱪᱮᱫ ᱮ ᱢᱮᱱᱮᱫ ᱠᱟᱱᱟ? ᱠᱟᱹᱭ᱾ ᱛᱮᱦᱮᱧ ᱟᱵᱚ ᱵᱚᱱ ᱧᱮᱞᱮᱫ ᱠᱟᱱᱟ ᱡᱤᱥᱩ ᱢᱟᱹᱥᱤ ᱠᱩᱨᱩᱥ ᱠᱷᱩᱱᱴᱤ ᱜᱚᱜ ᱤᱫᱤ ᱠᱟᱫᱟ, ᱠᱩᱨᱩᱥ ᱠᱟᱴᱮ ᱜᱚᱜ ᱤᱫᱤ ᱠᱮᱫᱟ᱾ ᱚᱱᱟ ᱢᱚᱛᱞᱚᱵ ᱪᱮᱫ ᱦᱩᱭᱩᱜ ᱠᱟᱱᱟ? ᱠᱩᱨᱩᱥ ᱠᱟᱴᱮ ᱜᱚᱜ ᱠᱟᱫᱟ᱾ ᱢᱮᱱᱠᱷᱟᱱ ᱛᱮᱦᱮᱧ ᱮ ᱢᱮᱱᱮᱫ ᱠᱟᱱᱟ ᱚᱱᱟ ᱫᱚ ᱵᱟᱝ, ᱪᱮᱫ ᱮ ᱜᱚᱜ ᱠᱟᱫᱟ? ᱠᱟᱹᱭ ᱮ ᱜᱚᱜ ᱠᱟᱫᱟ᱾ ᱛᱮᱦᱮᱧ ᱫᱷᱟᱹᱨᱛᱤ ᱥᱮᱫ ᱞᱮᱠᱟᱛᱮ ᱟᱵᱚ ᱵᱚᱱ ᱧᱮᱞ ᱞᱮᱠᱷᱟᱱ ᱠᱚ ᱢᱮᱱᱮᱫ ᱠᱟᱱᱟ ᱡᱮ ᱢᱤᱫᱴᱮᱡ ᱠᱟᱴ ᱛᱮ ᱠᱩᱨᱩᱥ ᱤᱧ ᱜᱚᱜ ᱞᱮᱠᱷᱟᱡ ᱜᱮ ᱪᱤᱠᱟᱹᱭᱱᱟᱹᱧ? ᱤᱧ ᱫᱚ ᱪᱤᱠᱟᱹᱭᱱᱟ? ᱡᱤᱥᱩ ᱢᱟᱹᱥᱤᱧ ᱜᱚᱜ ᱠᱟᱫᱮᱭᱟ, ᱡᱤᱥᱩ ᱢᱟᱹᱥᱤ ᱤᱧᱟᱹᱜ ᱡᱤᱵᱚᱱ ᱨᱮ ᱢᱮᱱᱟᱭᱟ᱾ ᱚᱱᱟ ᱪᱮᱫ ᱮ ᱢᱮᱱᱮᱫ ᱠᱟᱱᱟ? ᱡᱤᱥᱩ ᱢᱟᱹᱥᱤ ᱪᱤᱠᱟᱹᱭᱱᱟ? ᱠᱩᱨᱩᱥ ᱠᱟᱴ ᱫᱚ ᱵᱟᱭ ᱜᱚᱜ ᱠᱟᱫᱟ, ᱠᱟᱹᱭ ᱮ ᱜᱚᱜ ᱠᱟᱫᱟ, ᱜᱚᱜ ᱤᱫᱤᱭᱮᱫ ᱠᱟᱱᱟᱭ᱾ ᱚᱠᱚᱭᱟᱜ ᱠᱟᱹᱭ? ᱤᱧᱟᱹᱜ, ᱟᱢᱟᱜ, ᱥᱟᱱᱟᱢ ᱫᱷᱟᱹᱨᱛᱤ ᱨᱮᱱ ᱠᱚ ᱞᱟᱹᱜᱤᱫ ᱠᱟᱹᱭ ᱮ ᱜᱚᱜ ᱤᱫᱤᱭᱮᱫ᱾ ᱥᱮᱨᱮᱧ ᱚᱞ ᱪᱮᱫ ᱠᱟᱱᱟ? ᱠᱩᱨᱩᱥ ᱠᱷᱩᱱᱴᱤ ᱜᱚᱜ ᱠᱟᱛᱮ ᱚᱠᱟᱛᱮ ᱫᱩᱞᱟᱹᱲ ᱡᱤᱥᱩ ᱢᱚᱸᱰᱦᱟᱭᱮᱱᱟ? ᱛᱮᱦᱮᱧ ᱚᱠᱟᱛᱮ ᱪᱟᱞᱟᱜ ᱠᱟᱱᱟ? ᱛᱮᱦᱮᱧ ᱩᱱᱤ ᱫᱚ ᱪᱤᱠᱟᱹᱱᱟ? ᱠᱟᱹᱭ ᱜᱮ ᱵᱟᱝ ᱠᱟᱱᱟ, ᱠᱟᱹᱭ ᱦᱚᱲᱮ ᱵᱟᱝ ᱠᱟᱱᱟ, ᱢᱮᱱᱠᱷᱟᱱ ᱪᱤᱠᱟᱹᱭᱮᱫ ᱠᱟᱱᱟᱭ? ᱠᱟᱹᱭ ᱠᱚᱭ ᱜᱚᱜ ᱤᱫᱤᱭᱟ, ᱟᱨ ᱩᱱᱤ ᱨᱮ ᱠᱟᱹᱭ ᱫᱚ ᱵᱟᱹᱱᱩᱜ ᱟᱱᱟ᱾ ᱩᱱᱤ ᱠᱟᱹᱭ ᱮ ᱜᱚᱜ ᱤᱫᱤᱭᱮᱫᱟ, ᱢᱮᱱᱠᱷᱟᱱ ᱩᱱᱤ ᱨᱮ ᱠᱟᱹᱭ ᱵᱟᱹᱱᱩᱜᱼᱟ᱾ ᱠᱟᱹᱭ ᱮ ᱜᱚᱜ ᱤᱫᱤᱭᱮᱫᱟ, ᱢᱮᱱᱠᱷᱟᱱ ᱩᱱᱤ ᱨᱮ ᱠᱟᱹᱭ ᱵᱟᱹᱱᱩᱜᱼᱟ᱾ ᱟᱨ ᱚᱱᱟᱛᱮ ᱡᱟᱣᱜᱤᱧ ᱢᱮᱱᱮᱫ ᱠᱟᱱᱟ, ᱚᱠᱚᱭᱮ ᱵᱟᱹᱲᱤᱡᱼᱟ, ᱵᱮᱱᱤᱭᱟᱹᱜ ᱠᱟᱱᱟ, ᱩᱱᱤ ᱫᱚ ᱪᱤᱠᱟᱹᱭᱟᱭ? ᱠᱟᱹᱭ ᱜᱮᱭᱟᱭ, ᱵᱟᱹᱲᱤᱡ ᱮ ᱠᱟᱹᱢᱤᱭᱟ᱾ ᱢᱮᱱᱠᱷᱟᱱ ᱩᱱ ᱚᱠᱛᱮ ᱨᱮ ᱪᱤᱠᱟᱹᱭᱱᱟ? ᱚᱠᱚᱭ ᱵᱟᱹᱲᱤᱡ ᱮ ᱠᱟᱹᱢᱤᱭᱟ, ᱩᱱᱠᱩ ᱫᱚ ᱪᱤᱠᱟᱹ ᱠᱚ? ᱠᱩᱨᱩᱥᱮᱫ ᱠᱚ ᱛᱟᱦᱮᱱᱟᱠᱚ᱾ ᱚᱠᱚᱭᱮ ᱠᱟᱹᱭᱟ, ᱵᱟᱹᱲᱤᱡ ᱮ ᱠᱟᱹᱢᱤᱭᱟ, ᱩᱱᱠᱩ ᱫᱚᱠᱚ ᱠᱩᱨᱩᱥᱮᱫ ᱠᱚ ᱛᱟᱦᱮᱸ ᱠᱟᱱᱟ᱾ ᱟᱨ ᱛᱮᱦᱮᱧ ᱯᱨᱚᱵᱷᱩ ᱡᱤᱥᱩ ᱢᱟᱹᱥᱤ ᱪᱤᱠᱟᱹᱭᱱᱟ? ᱩᱱᱤ ᱫᱚ ᱪᱤᱠᱟᱹᱱᱟ? ᱠᱟᱹᱭ ᱦᱚᱲᱮ ᱵᱟᱝ ᱠᱟᱱᱟ, ᱠᱟᱹᱭ ᱮ ᱜᱚᱜ ᱤᱫᱤᱭᱮᱫᱟ, ᱟᱨ ᱡᱩᱫᱤ ᱠᱟᱹᱭ ᱮ ᱜᱚᱜ ᱤᱫᱤᱭᱮᱫ ᱠᱷᱟᱱ ᱪᱤᱠᱟᱹᱭᱱᱟ? ᱩᱱᱤ ᱫᱚ ᱠᱟᱹᱭ ᱦᱚᱲᱮ ᱥᱟᱹᱵᱤᱫᱚᱜ ᱠᱟᱱᱟ᱾ ᱟᱨ ᱠᱟᱹᱭ ᱦᱚᱲᱮ ᱥᱟᱹᱵᱤᱫᱚᱜ ᱠᱟᱱ ᱠᱷᱟᱱ ᱫᱚ ᱪᱤᱠᱟᱹᱭᱱᱟ? ᱩᱱᱤ ᱫᱚᱠᱚ ᱠᱨᱩᱥ ᱤᱫᱤ ᱠᱟᱱᱟ᱾ ᱟᱨ ᱚᱱᱟ ᱛᱮᱜᱮ ᱛᱮᱦᱮᱧ ᱟᱢ ᱟᱨ ᱤᱧ ᱪᱤᱠᱟᱹᱭᱱᱟ? ᱠᱟᱹᱭ ᱠᱷᱚᱱ ᱪᱤᱠᱟᱹ ᱠᱮᱫ ᱵᱚᱱᱟᱭ? ᱵᱟᱧᱪᱟᱣ ᱠᱮᱫ ᱵᱚᱱᱟᱭ᱾ ᱟᱨ ᱛᱮᱦᱮᱧ ᱠᱟᱹᱭ ᱠᱷᱚᱱᱮ ᱵᱟᱧᱪᱟᱣ ᱵᱚᱱ ᱠᱷᱟᱡ ᱜᱮ ᱛᱮᱦᱮᱧ ᱥᱟᱱᱟᱢ ᱦᱚᱲ ᱠᱚ ᱵᱟᱲᱟᱭᱟ, ᱡᱤᱥᱩ ᱢᱟᱹᱥᱤ ᱨᱮᱧ ᱯᱟᱹᱛᱭᱟᱹᱣ ᱞᱮᱱᱠᱷᱟᱱ ᱜᱮ ᱤᱧᱟᱹᱜ ᱠᱟᱹᱭ ᱫᱚ ᱤᱠᱟᱹᱭᱮᱱ ᱛᱤᱧᱟᱹ, ᱥᱮ ᱯᱨᱚᱵᱷᱩ ᱡᱤᱥᱩ ᱢᱟᱹᱥᱤ ᱨᱮᱧ ᱛᱟᱦᱮᱸᱭᱮᱱᱟ, ᱠᱟᱹᱭ ᱫᱚ ᱤᱠᱟᱹᱭᱮᱱ ᱛᱤᱧᱟᱹ᱾ ᱢᱮᱱᱠᱷᱟᱱ ᱟᱢᱮᱢ ᱯᱟᱹᱛᱭᱟᱹᱣᱱᱟ, ᱟᱨ ᱛᱟᱭᱚᱢ ᱫᱚ ᱪᱤᱠᱟᱹᱭᱱᱟ? ᱛᱤᱱ ᱥᱚᱢᱚᱭᱮᱢ ᱯᱟᱹᱛᱭᱟᱹᱣᱱᱟ? ᱛᱤᱨᱮ ᱡᱤᱥᱩ ᱢᱟᱹᱥᱤ ᱨᱮᱢ ᱦᱮᱡ ᱮᱱᱟ, ᱩᱱ ᱥᱚᱢᱚᱭ᱾ ᱟᱨ ᱛᱟᱭᱚᱢ ᱫᱚ ᱡᱤᱥᱩ ᱢᱟᱹᱥᱤ ᱵᱟᱝ ᱠᱟᱱᱟ᱾ ᱵᱟᱝ ᱫᱚ ᱢᱚᱪᱟᱛᱮᱢ ᱟᱲᱟᱝᱮᱫ ᱠᱟᱱ, ᱵᱟᱝ ᱫᱚ ᱩᱱᱤᱢ ᱥᱟᱨᱦᱟᱣᱫᱮ ᱠᱟᱱ, ᱢᱮᱱᱠᱷᱟᱱ ᱵᱟᱭᱵᱮᱞ ᱪᱮᱫ ᱮ ᱢᱮᱱᱮᱫ ᱠᱟᱱᱟ? ᱡᱩᱫᱤ ᱵᱟᱢ ᱥᱟᱨᱦᱟᱣᱫᱮ ᱠᱟᱱᱟ ᱤᱥᱚᱨ ᱵᱟᱵᱟ, ᱛᱚ ᱠᱟᱹᱭᱮᱫ ᱠᱟᱱᱟ, ᱠᱟᱹᱭ ᱦᱚᱲ ᱠᱟᱱᱟ᱾ ᱟᱨ ᱪᱮᱫ ᱮ ᱢᱮᱱᱮᱫ ᱠᱟᱱᱟ? 3 ᱨᱮᱭᱟᱜ 8 ᱠᱟᱹᱞᱤ, ᱚᱠᱚᱭᱮ ᱠᱟᱹᱭᱮᱱ, ᱩᱱᱤ ᱫᱚ ᱥᱚᱭᱛᱟᱱ ᱠᱷᱚᱱᱤᱡ ᱠᱟᱱᱟᱭ᱾ ᱮᱱᱛᱮ ᱥᱚᱭᱛᱟᱱ ᱫᱚ ᱮᱛᱚᱦᱚᱵ ᱠᱷᱚᱱᱮ ᱠᱟᱹᱭᱮᱫᱟ᱾ ᱱᱚᱣᱟ ᱞᱟᱹᱜᱤᱫ ᱜᱮ ᱤᱥᱚᱨ ᱨᱮᱱ ᱦᱚᱯᱚᱱ ᱫᱚᱭ ᱥᱚᱫᱚᱨ ᱞᱮᱱᱟ, ᱡᱮᱢᱚᱱ ᱥᱚᱭᱛᱟᱱᱟᱜ ᱠᱟᱹᱢᱤ ᱠᱚᱭ ᱢᱟᱨᱟᱣ ᱛᱟᱭ᱾ ᱢᱮᱱᱮᱫ ᱠᱟᱱᱟᱭ ᱡᱮ ᱚᱠᱚᱭᱮ ᱠᱟᱹᱭᱮᱫ, ᱩᱱᱤ ᱫᱚᱭ ᱥᱚᱭᱛᱟᱱ ᱠᱷᱚᱱᱤᱡ ᱠᱟᱱᱟ᱾ ᱡᱟᱦᱟᱸᱭ ᱜᱮ ᱠᱟᱹᱭᱮᱫ ᱠᱟᱱᱟ, ᱩᱱᱤ ᱫᱚ ᱤᱥᱚᱨ ᱵᱟᱵᱟ ᱨᱮᱱ ᱦᱚᱲ ᱫᱚᱭ ᱵᱟᱝ ᱠᱟᱱᱟ, ᱩᱱᱤ ᱫᱚ ᱥᱚᱭᱛᱟᱱ ᱠᱷᱚᱱᱤᱡ ᱠᱟᱱᱟ᱾ ᱮᱱᱛᱮ ᱥᱚᱭᱛᱟᱱ ᱫᱚ ᱮᱛᱚᱦᱚᱵ ᱠᱷᱚᱱᱮ ᱠᱟᱹᱭᱮᱫᱟ᱾ ᱮᱛᱚᱦᱚᱵ ᱠᱷᱚᱱ ᱜᱮ ᱥᱚᱭᱛᱟᱱ ᱫᱚ ᱪᱤᱠᱟᱹᱱᱟᱭ? ᱠᱟᱹᱭᱮᱫ ᱠᱟᱱᱟᱭ᱾ ᱟᱨ ᱠᱟᱹᱭ ᱠᱷᱟᱹᱛᱤᱨ ᱛᱮ ᱢᱮᱱᱮᱫ ᱠᱟᱱᱟ, ᱱᱚᱣᱟ ᱞᱟᱹᱜᱤᱫ ᱜᱮ ᱤᱥᱚᱨ ᱨᱮᱱ ᱦᱚᱯᱚᱱ ᱫᱚᱭ, ᱱᱚᱣᱟ ᱞᱟᱹᱜᱤᱫ ᱢᱮᱱᱮᱫ ᱠᱟᱱᱟᱭ, ᱤᱥᱚᱨ ᱨᱮᱱ ᱦᱚᱯᱚᱱ ᱫᱚᱭ ᱥᱚᱫᱚᱨ ᱮᱱᱟ, ᱡᱮᱢᱚᱱ ᱥᱚᱭᱛᱟᱱᱟᱜ ᱠᱟᱹᱢᱤ ᱠᱚᱭ ᱢᱟᱨᱟᱣ ᱛᱟᱭ᱾ ᱟᱨ ᱱᱚᱣᱟ ᱞᱟᱹᱜᱤᱫ ᱜᱮ ᱡᱤᱥᱩ ᱢᱟᱹᱥᱤ ᱫᱚᱭ ᱦᱮᱡ ᱠᱟᱱᱟ, ᱥᱚᱭᱛᱟᱱᱟᱜ ᱡᱟ ᱯᱚᱨᱯᱚᱱᱫᱤ ᱠᱟᱹᱢᱤ, ᱛᱤᱱᱟᱹᱜ ᱫᱚ ᱵᱟᱹᱲᱤᱡ ᱠᱟᱹᱢᱤ, ᱛᱤᱱᱟᱹᱜ ᱫᱚ ᱡᱟ ᱠᱤᱪᱷᱩ ᱠᱟᱹᱢᱤ, ᱚᱱᱟ ᱠᱚ ᱢᱟᱨᱟᱣ ᱛᱟᱭ ᱞᱟᱹᱜᱤᱫ ᱠᱚ ᱦᱮᱡ ᱮᱱᱟ ᱯᱨᱚᱵᱷᱩ ᱡᱤᱥᱩ ᱢᱟᱹᱥᱤ᱾ ᱢᱮᱱᱠᱷᱟᱱ ᱥᱚᱭᱛᱟᱱᱟᱜ ᱥᱩᱸᱜᱟᱹ ᱫᱚ ᱪᱤᱠᱟ ᱠᱮᱫᱟᱭ? ᱨᱟᱹᱯᱩᱫ ᱠᱮᱫᱟᱭ᱾ ᱛᱮᱦᱮᱧ ᱟᱵᱚ ᱵᱚᱱ ᱧᱮᱞ ᱠᱚ ᱠᱷᱟᱱ, ᱠᱟᱴᱠᱚᱢ ᱵᱚᱱ ᱥᱟᱵ ᱠᱚᱣᱟ, ᱠᱟᱴᱠᱚᱢ ᱪᱤᱠᱟ ᱵᱚᱱᱟ ᱠᱚ? ᱜᱮᱨ ᱢᱮᱭᱟ᱾ ᱟᱨ ᱡᱟᱦᱟᱸᱭ ᱜᱮ ᱨᱟᱱᱮ ᱵᱟᱲᱟᱭ ᱠᱷᱟᱡ ᱠᱟᱴᱠᱚᱢ ᱨᱟᱱ, ᱩᱱᱤ ᱫᱚ ᱠᱟᱴᱠᱚᱢ ᱥᱟᱵᱮ ᱨᱮᱦᱚᱸ ᱵᱟᱭ ᱜᱮᱨ ᱢᱮᱭᱟ᱾ ᱥᱮ ᱵᱤᱧ ᱟᱵᱚ ᱵᱚᱱ ᱧᱮᱞ ᱠᱚᱣᱟ, ᱚᱠᱚᱭ ᱫᱚ ᱵᱤᱧ ᱵᱤᱥ ᱠᱚ ᱩᱰᱩᱠ ᱛᱟᱠᱚᱣᱟ, ᱰᱟᱴᱟ ᱠᱚ ᱨᱟᱹᱯᱩᱫ ᱛᱟᱠᱚᱣᱟ, ᱩᱱᱤ ᱫᱚ ᱜᱮᱨ ᱢᱮ ᱨᱮᱦᱚᱸ ᱵᱤᱥ ᱵᱟᱝ ᱨᱟᱠᱟᱵᱟ᱾ ᱚᱱᱠᱟ ᱡᱤᱥᱩ ᱢᱟᱹᱥᱤ ᱪᱤᱠᱟᱭᱱᱟ? ᱠᱟᱹᱭ ᱨᱮᱭᱟᱜ ᱥᱩᱸᱜᱟᱹ ᱫᱚ ᱪᱤᱠᱟ ᱠᱮᱫᱟᱭ? ᱨᱟᱹᱯᱩᱫ ᱠᱮᱫᱟᱭ᱾ ᱥᱚᱭᱛᱟᱱᱟᱜ ᱠᱳᱭ ᱚᱫᱷᱤᱠᱟᱨ ᱵᱟᱹᱱᱩᱜᱼᱟ᱾ ᱢᱮᱱᱠᱷᱟᱱ ᱥᱚᱭᱛᱟᱱᱟᱜ ᱚᱫᱷᱤᱠᱟᱨ ᱱᱚᱣᱟ ᱢᱮᱱᱟᱜᱼᱟ ᱡᱮ ᱟᱢ ᱠᱟᱹᱭ ᱨᱮ ᱟᱨᱦᱚᱸ ᱯᱷᱟᱸᱥᱟᱣ ᱢᱮ, ᱵᱟᱭ ᱱᱚᱥᱴᱚ ᱫᱟᱲᱮᱭᱟᱢᱟ᱾ ᱮᱱᱛᱮ ᱯᱨᱚᱵᱷᱩ ᱡᱤᱥᱩ ᱢᱟᱹᱥᱤ ᱩᱱᱤᱭᱟᱜ ᱥᱩᱸᱜᱟᱹ ᱫᱚᱭ ᱨᱟᱹᱯᱩᱫ ᱠᱮᱫᱟ ᱟᱨ ᱵᱟᱭ ᱦᱟᱹᱱ ᱫᱟᱲᱮᱭᱟᱢᱟ᱾ ᱢᱮᱱᱠᱷᱟᱱ ᱥᱚᱭᱛᱟᱱ ᱮᱱᱦᱚᱸ ᱪᱤᱠᱟᱭᱟᱭ? ᱩᱱᱤᱭᱮ ᱠᱟᱹᱢᱤᱭᱟ ᱡᱮᱢᱚᱱ ᱟᱢ ᱚᱱᱟᱨᱮ ᱯᱷᱮᱞᱟᱣ ᱢᱮ, ᱠᱟᱹᱭ ᱨᱮ᱾ ᱟᱡ ᱢᱟ ᱵᱟᱭ ᱪᱤᱠᱟ ᱫᱟᱲᱮᱭᱟᱜ, ᱢᱮᱱᱠᱷᱟᱱ ᱟᱢ ᱠᱟᱹᱭ ᱨᱮ ᱪᱤᱠᱟ ᱢᱮᱭᱟᱭ? ᱯᱷᱮᱞᱟᱣ ᱢᱮᱭᱟᱭ ᱟᱨ ᱟᱢ ᱜᱮ ᱪᱤᱠᱟ ᱢᱮᱭᱟᱭ? ᱱᱚᱥᱴᱚ ᱥᱮᱫ ᱤᱫᱤ ᱢᱮᱭᱟ᱾ ᱟᱨ ᱚᱱᱟ ᱛᱮᱜᱮ ᱢᱮᱱᱮᱫ ᱠᱟᱱᱟ ᱡᱮ ᱚᱠᱚᱭᱮ ᱠᱟᱹᱭᱮᱫ, ᱩᱱᱤ ᱫᱚ ᱥᱚᱭᱛᱟᱱ ᱠᱷᱚᱱᱤᱡ ᱠᱟᱱᱟᱭ᱾ ᱮᱱᱛᱮ ᱥᱚᱭᱛᱟᱱ ᱫᱚ ᱮᱛᱚᱦᱚᱵ ᱠᱷᱚᱱ ᱜᱮ ᱠᱟᱹᱭᱮᱫᱟ᱾ ᱟᱨ ᱡᱟᱦᱟᱸᱭ ᱜᱮ ᱠᱟᱹᱭᱮᱫ ᱠᱟᱱᱟ, ᱩᱱᱤ ᱫᱚ ᱮᱛᱚᱦᱚᱵ ᱠᱷᱚᱱ ᱜᱮ ᱪᱤᱠᱟᱹᱭᱮᱫ ᱠᱟᱱᱟᱭ? ᱠᱟᱹᱭᱮᱫ ᱠᱟᱱᱟᱭ᱾ ᱟᱨ ᱚᱱᱟ ᱛᱮᱜᱮ ᱢᱮᱱᱮᱫ ᱠᱟᱱᱟ, ᱛᱮᱦᱮᱧ ᱡᱚᱛᱚ ᱦᱚᱲ ᱠᱚ ᱵᱟᱲᱟᱭᱟ ᱡᱮ ᱢᱚᱡᱽ ᱠᱟᱹᱢᱤᱧ ᱵᱟᱲᱟᱭᱟ ᱥᱮ ᱥᱟᱹᱨᱤ ᱤᱥᱥᱚᱨ ᱵᱟᱵᱟᱧ ᱵᱟᱲᱟᱭ ᱠᱟᱫᱮᱭᱟ, ᱟᱨ ᱚᱱᱟ ᱥᱟᱹᱨᱤᱭᱟᱜ ᱠᱟᱛᱷᱟ ᱪᱮᱫ ᱠᱟᱱᱟ ᱵᱟᱹᱧ ᱞᱟᱹᱭᱮᱫ ᱠᱟᱱᱟ ᱛᱚ ᱪᱮᱫ ᱠᱟᱱᱟ? ᱯᱟᱯ ᱠᱟᱱᱟ᱾ ᱤᱧ ᱡᱚᱛᱚ ᱠᱤᱪᱷᱩ ᱤᱥᱥᱚᱨ ᱵᱟᱧ ᱥᱟᱨᱦᱟᱣ ᱫᱮ ᱠᱟᱱᱟ, ᱢᱟᱱ ᱢᱟᱱᱚᱛ ᱫᱮ ᱠᱟᱹᱱᱟᱹᱧ, ᱰᱚᱵᱚᱜ ᱡᱚᱦᱟᱨᱟᱭ ᱠᱟᱹᱱᱟᱹᱧ, ᱤᱥᱥᱚᱨ ᱵᱟ ᱪᱮᱫ ᱮ ᱢᱤᱛᱟᱹᱧ ᱠᱟᱱᱟ ᱚᱱᱟᱧ ᱠᱟᱹᱢᱤᱭᱮᱫ ᱠᱟᱱᱟ, ᱢᱮᱱᱠᱷᱟᱱ ᱵᱟᱰᱟᱭ ᱦᱩᱭᱩᱜ ᱛᱮ ᱡᱩᱫᱤ ᱢᱤᱫ ᱦᱚᱲ ᱵᱟᱹᱧ ᱞᱟᱹᱭᱟᱭ ᱠᱷᱟᱱ ᱪᱮᱫ ᱠᱟᱱᱟ? ᱠᱟᱹᱣᱤᱡ ᱠᱟᱱᱟ᱾ ᱛᱟᱦᱞᱮ ᱪᱮᱫ ᱢᱮᱱᱟ? ᱡᱚᱛᱚ ᱤᱥᱥᱚᱨ ᱵᱟᱧ ᱥᱟᱨᱦᱟᱣ ᱫᱮ ᱠᱟᱱᱟ, ᱢᱟᱱ ᱢᱟᱱᱚᱛ ᱫᱮ ᱠᱟᱹᱱᱟᱹᱧ, ᱵᱟᱰᱟᱭ ᱠᱟᱛᱮ ᱪᱮᱫ ᱠᱟᱱᱟ? ᱤᱥᱥᱚᱨ ᱵᱟᱧ ᱥᱟᱨᱦᱟᱣ ᱫᱮ ᱠᱟᱱᱟ, ᱪᱮᱫ ᱠᱟᱱᱟ? ᱠᱟᱹᱭᱮᱫ ᱠᱟᱱᱟ᱾ भलाई जानते हुए ना करना पाप है। भलाई जानते हुए ना करना पाप है। ᱟᱢ ᱵᱟᱲᱟᱭᱟᱢ ᱢᱚᱡᱟᱜ ᱠᱟᱱᱟ, ᱡᱩᱫᱤ ᱚᱱᱟ ᱵᱟᱢ ᱠᱟᱹᱢᱤᱭᱮᱫ ᱠᱟᱱᱟ, ᱠᱟᱹᱭ ᱠᱟᱱᱟ᱾ ᱯᱟᱲᱦᱟᱣ ᱵᱚᱱ ᱡᱟᱠᱚᱵ ᱪᱤᱴᱷᱤ 4 ᱦᱟᱹᱴᱤᱧ, ᱡᱟᱠᱚᱵ ᱪᱤᱴᱷᱤ 4 ᱦᱟᱹᱴᱤᱧ 17 ᱠᱟᱹᱞᱤ᱾ ᱚᱱᱟ ᱤᱭᱟᱹᱛᱮ ᱚᱠᱚᱭ ᱵᱷᱟᱜᱮᱭᱟᱜ ᱠᱟᱹᱢᱤᱭᱮ ᱵᱟᱰᱟᱭ ᱟᱨ ᱵᱟᱭ ᱠᱟᱹᱢᱤᱭᱮᱫᱟ, ᱩᱱᱤ ᱞᱟᱹᱜᱤᱫ ᱚᱱᱟ ᱫᱚ ᱠᱟᱹᱭ ᱠᱟᱱᱟ᱾ ᱛᱮᱦᱮᱧ ᱪᱮᱫ ᱢᱮᱱᱮᱫ ᱠᱟᱱᱟ? ᱡᱮ ᱡᱟᱦᱟᱸᱭ ᱜᱮ, ᱤᱧ ᱥᱮ ᱟᱢ ᱥᱮ ᱡᱟᱦᱟᱸᱭ ᱜᱚᱴᱟ ᱫᱷᱟᱹᱨᱛᱤ ᱨᱮᱱ ᱜᱮ ᱡᱩᱫᱤ ᱚᱱᱟ ᱤᱭᱟᱹᱛᱮ ᱚᱠᱚᱭ ᱵᱷᱟᱜᱮᱭᱟᱜ ᱠᱟᱹᱢᱤᱭᱮ ᱵᱟᱰᱟᱭ ᱟᱨ ᱵᱟᱭ ᱠᱟᱹᱢᱤᱭᱮᱫᱟ, ᱩᱱᱤ ᱞᱟᱹᱜᱤᱫ ᱚᱱᱟ ᱫᱚ ᱠᱟᱹᱭ ᱠᱟᱱᱟ᱾ ᱩᱱᱤ ᱞᱟᱹᱜᱤᱫ, ᱤᱧ ᱞᱟᱹᱜᱤᱫ, ᱟᱢ ᱞᱟᱹᱜᱤᱫ, ᱥᱟᱱᱟᱢ ᱦᱚᱲ ᱠᱚ ᱞᱟᱹᱜᱤᱫ᱾ ᱢᱮᱱᱠᱷᱟᱱ ᱤᱥᱥᱚᱨ ᱵᱟᱧ ᱥᱟᱨᱦᱟᱣ ᱫᱮ ᱠᱟᱱᱟ, ᱤᱥᱥᱚᱨ ᱵᱟᱧ ᱢᱟᱱ ᱢᱟᱱᱚᱛ ᱫᱮ ᱠᱟᱱᱟ, ᱡᱩᱫᱤ ᱚᱱᱟ ᱵᱟᱹᱧ ᱠᱟᱹᱢᱤᱭᱮᱫ ᱠᱟᱱᱟ ᱥᱮ ᱵᱟᱹᱧ ᱞᱟᱹᱭᱮᱫ ᱠᱟᱱᱟ, ᱡᱤᱥᱩ ᱢᱟᱹᱥᱤ ᱵᱤᱥᱚᱭ ᱠᱟᱹᱭᱮᱫ ᱠᱟᱹᱱᱟᱹᱧ᱾ ᱛᱟᱦᱞᱮ ᱚᱠᱚᱭ ᱠᱷᱚᱡ ᱠᱟᱹᱱᱟᱹᱧ? ᱚᱸᱰᱮ ᱵᱚᱱ ᱧᱮᱞ ᱠᱮᱫᱟ, ᱩᱱᱤ ᱫᱚ ᱥᱚᱭᱛᱟᱱ ᱨᱮᱱ ᱠᱟᱱᱟᱭ᱾ ᱡᱚᱦᱚᱱ ᱨᱮᱵᱚᱱ ᱧᱮᱞ ᱠᱮᱫᱟ 8 ᱨᱮ, ᱩᱱᱤ ᱚᱠᱚᱭ ᱠᱟᱹᱭᱮᱫ ᱠᱟᱱᱟ, ᱩᱱᱤ ᱫᱚ ᱥᱚᱭᱛᱟᱱ ᱨᱮᱱ ᱠᱟᱱᱟᱭ᱾ ᱟᱨ ᱡᱩᱫᱤ ᱱᱚᱸᱰᱮᱭ ᱢᱮᱱᱮᱫ ᱠᱟᱱᱟ, ᱡᱩᱫᱤ ᱟᱢ ᱟᱨ ᱤᱧ ᱠᱟᱱᱟ ᱢᱚᱡᱽ ᱵᱚᱱ ᱵᱟᱲᱟᱭᱟ ᱡᱤᱥᱩ ᱢᱟᱹᱥᱤᱭᱟᱜ ᱠᱟᱛᱷᱟ, ᱵᱷᱟᱜᱮᱭᱟᱜ ᱠᱟᱹᱢᱤ ᱵᱚᱱ ᱵᱟᱲᱟᱭᱟ ᱡᱮ ᱡᱤᱥᱩ ᱢᱟᱹᱥᱤ ᱨᱮᱫᱚ ᱪᱤᱠᱟᱹᱱᱟ ᱵᱷᱟᱜᱮ ᱢᱚᱡᱽ ᱠᱟᱹᱢᱤ ᱢᱮᱱᱟᱜᱼᱟ, ᱚᱱᱟ ᱠᱟᱹᱢᱤ ᱢᱤᱫ ᱦᱚᱲ ᱵᱟᱵᱚᱱ ᱞᱟᱹᱭᱮᱫ ᱠᱟᱱᱟ, ᱛᱚ ᱪᱤᱠᱟᱹᱭᱮᱫ ᱠᱟᱱᱟ ᱵᱚᱱ? ᱠᱟᱹᱭᱮᱫ ᱠᱟᱱᱟ ᱵᱚᱱ᱾ ᱟᱭᱢᱟ ᱦᱚᱲ ᱠᱚ ᱢᱮᱱᱟ ᱡᱮ ᱵᱟᱹᱧ ᱠᱟᱹᱭᱮᱫ ᱠᱟᱱ, ᱚᱠᱚᱨ ᱛᱤᱨᱮᱧ ᱠᱟᱹᱭ ᱠᱮᱫᱟ? ᱢᱮᱱᱠᱷᱟᱱ ᱱᱚᱸᱰᱮ ᱢᱮᱱᱮᱫ ᱠᱟᱱᱟ, ᱟᱢ ᱵᱷᱟᱜᱮᱭᱟᱜ ᱮᱢ ᱵᱟᱲᱟᱭᱟ, ᱵᱟᱢ ᱞᱟᱹᱭᱮᱫ ᱠᱟᱱᱟ, ᱪᱮᱫ ᱠᱟᱱᱟ? ᱠᱟᱹᱭ ᱠᱟᱱᱟ᱾ भलाई जानते हुए ना करना पाप है। ᱵᱟᱰᱟᱭ ᱛᱩᱞᱩᱡ ᱪᱤᱠᱟᱹᱱᱟ ᱵᱟᱢ ᱠᱟᱹᱢᱤᱭᱮᱫ ᱠᱟᱱᱟ, ᱛᱚ ᱪᱤᱠᱟᱹᱭᱱᱟ? ᱠᱟᱹᱭ ᱠᱟᱱᱟ᱾ ᱟᱭᱢᱟ ᱦᱚᱲ ᱠᱚ ᱢᱮᱱᱟ ᱡᱮ ᱤᱧ ᱫᱚ ᱡᱤᱥᱩ ᱢᱟᱹᱥᱤ ᱨᱮᱱ ᱠᱟᱹᱱᱟᱹᱧ, ᱟᱨ ᱪᱤᱠᱟᱹᱭᱱᱟ? ᱚᱠᱚᱭ ᱯᱨᱟᱨᱛᱷᱱᱟᱭᱟ? ᱤᱧ ᱨᱮᱱ ᱜᱚᱜᱚ ᱵᱟᱵᱟᱭ ᱯᱨᱟᱨᱛᱷᱱᱟᱭᱟ᱾ ᱢᱮᱱᱠᱷᱟᱱ ᱟᱞᱮ ᱡᱚᱛᱚ ᱦᱚᱲ ᱯᱚᱨᱤᱵᱟᱨ ᱫᱚ ᱚᱠᱚᱭ ᱪᱤᱞᱤ ᱠᱟᱱᱟᱞᱮ? ᱤᱥᱟᱹᱭ ᱯᱚᱨᱤᱵᱟᱨ ᱠᱟᱱᱟᱞᱮ᱾ ᱢᱮᱱᱠᱷᱟᱱ ᱡᱩᱫᱤ ᱟᱢ ᱤᱥᱚᱨ ᱵᱟᱢ ᱥᱟᱨᱦᱟᱣᱮᱭᱟ, ᱵᱟᱢ ᱢᱟᱱ ᱢᱟᱱᱚᱛᱮᱭᱟ, ᱪᱤᱠᱟᱹᱱᱟᱢ? ᱠᱟᱹᱭᱮᱫ ᱠᱟᱱᱟᱢ᱾ ᱟᱨ ᱡᱩᱫᱤᱢ ᱠᱟᱹᱭᱮᱫ ᱠᱟᱱ ᱠᱷᱟᱡ, ᱢᱮᱱᱮᱫ ᱠᱟᱱᱟᱭ, ᱚᱠᱚᱭ ᱠᱟᱹᱭᱮᱫ ᱠᱟᱱᱟ ᱩᱱᱤ ᱫᱚ ᱥᱚᱭᱛᱟᱱ ᱨᱮᱱ ᱠᱟᱱᱟᱭ᱾ ᱟᱨ ᱚᱱᱟᱛᱮ ᱞᱟᱦᱟᱛᱮᱧ ᱞᱟᱹᱭ ᱠᱮᱫᱟ ᱡᱮ ᱤᱥᱚᱨ ᱵᱟᱵᱟ ᱚᱠᱚᱭ ᱵᱟᱰᱟᱭ ᱠᱟᱛᱮ ᱪᱤᱠᱟᱹᱱᱟ, ᱩᱱᱤᱭᱟᱜ ᱡᱤᱵᱚᱱ ᱨᱮ ᱫᱩᱠ, ᱠᱚᱥᱴᱚ, ᱦᱟᱨᱠᱮᱛ ᱥᱟᱥᱮᱛ ᱪᱮᱫᱟᱜ ᱦᱩᱭᱩᱜᱚᱜ ᱠᱟᱱᱟ? ᱮᱱᱛᱮᱫ ᱢᱮᱱᱮᱫ ᱠᱟᱱᱟᱭ, ᱥᱚᱭᱛᱟᱱ ᱪᱤᱠᱟᱹᱭ ᱢᱮ ᱠᱟᱱᱟᱭ? ᱪᱟᱞᱟᱣ ᱵᱟᱱᱟᱣ ᱢᱮ ᱠᱟᱱᱟᱭ᱾ ᱮᱱᱛᱮᱫ ᱥᱚᱭᱛᱟᱱ ᱨᱮᱱ ᱠᱟᱱᱟᱭ᱾ ᱟᱨ ᱚᱱᱟᱛᱮ ᱪᱤᱠᱟᱹᱱᱟ, ᱡᱤᱵᱚᱱ ᱨᱮ ᱫᱩᱠ, ᱠᱚᱥᱴᱚ, ᱦᱟᱨᱠᱮᱛ ᱥᱟᱥᱮᱛ, ᱵᱟᱧᱪᱟᱣ ᱵᱟᱹᱧ ᱧᱟᱢᱮᱫ ᱠᱟᱱᱟ᱾ ᱡᱤᱥᱩ ᱢᱟᱹᱥᱤ ᱨᱮᱧ ᱯᱟᱹᱛᱭᱟᱹᱣ ᱠᱟᱱᱟ, ᱟᱨᱦᱚᱸ ᱪᱤᱠᱟᱹᱱᱟᱹᱧ, ᱟᱨᱦᱚᱸ ᱚᱠᱟᱴᱷᱮᱱ ᱵᱩᱜᱤ ᱵᱟᱧᱪᱟᱣ ᱤᱧ ᱧᱟᱢᱟ, ᱚᱸᱰᱮ ᱪᱤᱠᱟᱹᱧ ᱪᱟᱞᱟᱜ ᱟᱹᱧ᱾ ᱢᱮᱱᱠᱷᱟᱱ ᱠᱷᱩᱫ ᱪᱤᱠᱟᱹᱭᱱᱟ, ᱱᱤᱡᱮᱨᱮ ᱚᱱᱮ ᱠᱚ ᱢᱮᱱ ᱞᱮᱠᱟ, ᱡᱟᱦᱟᱸᱭ ᱜᱮ ᱢᱮᱱᱟᱠᱚ ᱡᱮ ᱟᱢᱟᱜ ᱡᱟᱸᱜᱟ ᱨᱮ ᱪᱤᱠᱟᱹ ᱢᱮ, ᱛᱤᱸᱜᱩ ᱠᱮᱴᱮᱡᱚᱜ ᱢᱮ ᱟᱢ ᱛᱮ᱾ ᱡᱩᱫᱤ ᱡᱟᱦᱟᱸᱭ ᱜᱮ ᱱᱤᱡᱮᱛᱮ ᱵᱟᱭ ᱛᱤᱸᱜᱩ ᱠᱮᱴᱮᱡᱚᱜᱼᱟ, ᱯᱚᱨᱮ ᱨᱮ ᱵᱷᱚᱨᱥᱟ ᱠᱚᱜᱼᱟ, ᱩᱱᱤ ᱫᱚ ᱪᱤᱠᱟᱹᱜᱼᱟᱭ? ᱵᱟᱭ ᱴᱟᱨᱦᱟᱜᱼᱟ᱾ ᱟᱨ ᱱᱚᱝᱠᱟ ᱞᱮᱠᱟᱛᱮ ᱪᱤᱠᱟᱹᱭᱱᱟ, ᱯᱚᱨᱢᱮᱥᱣᱚᱨ ᱠᱟ ᱠᱷᱳᱡᱽ, ᱢᱚᱛᱞᱚᱵ ᱤᱥᱥᱚᱨ ᱵᱟᱵᱟ ᱠᱚ ᱥᱮᱸᱫᱽᱨᱟᱭᱮᱫᱮ ᱠᱟᱱᱟ᱾ ᱥᱮᱸᱫᱽᱨᱟ ᱥᱮᱸᱫᱽᱨᱟ ᱧᱟᱢ ᱠᱟᱛᱮ ᱦᱚᱸ ᱪᱤᱠᱟᱹᱭᱱᱟ, ᱟᱨᱦᱚᱸ ᱠᱚ ᱥᱮᱸᱫᱽᱨᱟᱭᱮᱫᱮ ᱠᱟᱱᱟ᱾ ᱪᱮᱫᱟᱜ? ᱮᱱᱛᱮ ᱮ ᱢᱮᱱᱮᱫ ᱠᱟᱱᱟ, ᱵᱟᱰᱟᱭᱟᱢ ᱟᱨ ᱵᱟᱢ ᱞᱟᱹᱭᱮᱫ ᱠᱟᱱᱟ ᱥᱮ ᱵᱟᱢ ᱠᱟᱹᱢᱤᱭᱮᱫ ᱠᱟᱱᱟ, ᱪᱤᱠᱟᱹᱭᱮᱫ ᱠᱟᱱᱟᱢ? ᱠᱟᱹᱭᱮᱫ ᱠᱟᱱᱟᱢ᱾ ᱡᱟᱱᱛᱮ ᱦᱩᱭᱮ ᱪᱤᱠᱟᱹᱱᱟ, ᱵᱟᱢ ᱠᱟᱹᱢᱤᱭᱮᱫ ᱠᱟᱱᱟᱭ, ᱢᱮᱱᱮᱫ ᱠᱟᱱᱟᱢ, ᱠᱟᱹᱭᱮᱫ ᱠᱟᱱᱟᱢ᱾ ᱟᱨᱦᱚᱸ ᱪᱮᱫ ᱟᱭᱢᱟ ᱵᱤᱥᱚᱭ ᱢᱮᱱᱮᱫ ᱠᱟᱱᱟ᱾ ᱡᱩᱫᱤ ᱚᱱᱛᱚᱨ ᱨᱮ ᱪᱤᱠᱟᱹᱜ ᱠᱟᱱᱟᱢ, ᱜᱩᱱᱟᱹᱱᱚᱜ ᱠᱟᱱᱟᱢ, ᱦᱩᱫᱤᱥᱚᱜ ᱠᱟᱱᱟᱢ, ᱵᱟᱹᱲᱤᱡᱟᱜ ᱠᱚ ᱥᱮ ᱢᱚᱡᱟᱜ ᱠᱚ, ᱪᱮᱫ ᱵᱤᱥᱚᱭ ᱨᱮ, ᱟᱨᱦᱚᱸ ᱚᱱᱟᱭ ᱢᱮᱱᱮᱫ ᱠᱟᱱᱟ ᱡᱮ ᱟᱢᱮᱢ ᱠᱟᱹᱭᱮᱫ ᱠᱟᱱᱟ᱾ ᱟᱨ ᱡᱩᱫᱤᱢ ᱠᱟᱹᱭᱮᱫ ᱠᱟᱱ ᱠᱷᱟᱱ, ᱦᱟᱸᱰᱮ ᱡᱚᱦᱚᱱ ᱨᱮ ᱢᱮᱱᱮᱫ ᱠᱟᱱᱟ, ᱚᱠᱚᱭ ᱠᱟᱹᱭᱮᱫ ᱠᱟᱱᱟ, ᱩᱱᱤ ᱫᱚ ᱥᱚᱭᱛᱟᱱ ᱨᱮᱱ ᱦᱚᱯᱚᱱ ᱠᱟᱱᱟ᱾ ᱟᱨᱦᱚᱸᱭ ᱢᱮᱱᱮᱫ ᱠᱟᱱᱟ, ᱡᱩᱫᱤ ᱵᱟᱲᱟᱭ ᱠᱟᱛᱮ ᱵᱟᱢ ᱠᱟᱹᱢᱤᱭᱮᱫ ᱠᱟᱱᱟ, ᱠᱟᱹᱭᱮᱫ ᱠᱟᱱᱟᱢ᱾ ᱡᱩᱫᱤᱢ ᱠᱟᱹᱭᱮᱫ ᱠᱟᱱ ᱠᱷᱟᱱ, ᱦᱟᱸᱰᱮ ᱢᱮᱱᱮᱫ ᱠᱟᱱᱟ, ᱥᱚᱭᱛᱟᱱ ᱨᱮᱱ ᱦᱚᱯᱚᱱ᱾ ᱛᱟᱦᱞᱮ ᱤᱥᱥᱚᱨ ᱨᱮᱱ ᱦᱚᱯᱚᱱ ᱫᱚ ᱩᱠᱩᱨ ᱠᱚ? ᱤᱥᱥᱚᱨ ᱨᱮᱱ ᱦᱚᱯᱚᱱ ᱫᱚ ᱵᱟᱵᱚᱱ ᱦᱩᱭᱩᱜᱚᱜ ᱠᱟᱱᱟ᱾ ᱦᱟᱞᱮᱞᱩᱭᱟ, ᱤᱥᱥᱚᱨᱮ ᱥᱟᱨᱦᱟᱣ ᱢᱟ᱾